ᱧᱮᱞᱟᱵᱚᱱ ᱞᱟᱹᱲᱦᱟᱹᱭ ᱨᱮ ᱚᱠᱚᱭ ᱠᱚ ᱡᱤᱛᱠᱟᱹᱨᱚᱜ ᱠᱟᱱᱟ᱾ ᱢᱟ ᱛᱚᱯᱟᱜ ᱠᱟᱛᱮ ᱥᱟᱱᱛᱟᱲ ᱯᱟᱨᱜᱟᱱᱟ ᱨᱮᱞᱮ ᱛᱚᱯᱟ ᱦᱚᱴᱚ ᱠᱟᱯᱮᱭᱟ᱾ ᱡᱟᱦᱟᱸᱭ ᱵᱟᱝ ᱯᱮ ᱵᱩᱡᱟ, ᱫᱟᱯᱨᱟᱢ ᱢᱟ, ᱢᱮᱱᱠᱷᱟᱱ ᱦᱮᱞᱮᱡ ᱛᱟᱯᱮᱭᱟᱞᱮ ᱵᱚᱦᱚᱜ, ᱦᱮᱞᱮᱡ ᱛᱟᱯᱮᱭᱟᱞᱮ ᱵᱚᱦᱚᱜ᱾ ᱥᱟᱱᱟᱢ ᱠᱚᱜᱮ ᱡᱚᱦᱟᱨ ᱜᱮ ᱟᱨ ᱱᱚᱣᱟ ᱵᱷᱤᱰᱤᱭᱳ ᱨᱮ ᱢᱳᱥᱴ welcome ᱢᱮᱱᱟᱜ ᱠᱟᱫᱟ᱾ ᱛᱚᱵᱮ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱᱟ, ᱡᱟᱦᱟᱸ ᱫᱚ ᱴᱨᱮᱱᱰ ᱚᱯᱷ ᱥᱟᱱᱛᱟᱞ ᱨᱮᱱ ᱟᱵᱚ ᱥᱟᱱᱛᱟᱞ ᱯᱟᱨᱜᱟᱱᱟ ᱵᱟᱨᱮᱛᱮ ᱥᱮ ᱥᱟᱱᱛᱟᱞ ᱯᱟᱨᱜᱟᱱᱟ ᱨᱮ ᱦᱚᱲ ᱵᱟᱨᱮᱛᱮ ᱟᱹᱰᱤ ᱵᱟᱹᱲᱤᱡ ᱮ ᱨᱚᱲ ᱮᱫᱟ, ᱟᱨ ᱥᱮ ᱡᱟᱦᱟᱸᱭ ᱠᱚ ᱚᱞᱪᱤᱠᱤ ᱠᱚ ᱵᱤᱨᱩᱫᱷ ᱮᱫ ᱠᱟᱱ ᱩᱱᱠᱩ ᱵᱟᱨᱮᱛᱮᱭ ᱨᱚᱲ ᱮᱫᱟ᱾ ᱛᱚ ᱱᱚᱝᱠᱟ ᱨᱚᱲ ᱫᱚᱨᱠᱟᱨ ᱠᱟᱱᱟ? ᱟᱵᱚ ᱥᱟᱱᱛᱟᱞ ᱥᱟᱱᱛᱟᱞ ᱡᱩᱫᱤ ᱵᱚᱱ ᱱᱚᱝᱠᱟ ᱵᱚᱱ ᱨᱚᱲ ᱡᱚᱱᱟᱜ ᱠᱷᱟᱡ ᱛᱚ ᱫᱤᱠᱩ ᱫᱚ ᱪᱮᱫ ᱠᱚ ᱢᱮᱛᱟ ᱵᱚᱱᱟ? ᱛᱚ ᱵᱚᱭᱦᱟ ᱠᱚ, ᱪᱚᱞᱚ ᱟᱨᱦᱚᱸ ᱵᱷᱤᱰᱤᱭᱳ ᱵᱚᱱ ᱧᱮᱞ ᱠᱟᱜ ᱜᱮ, ᱤᱱᱟᱹ ᱠᱟᱛᱮ ᱵᱚᱱ ᱜᱚᱞᱯᱷᱚᱭᱟ ᱱᱚᱣᱟ ᱵᱟᱨᱮᱛᱮ᱾ ᱢᱮᱛᱟᱯᱮ ᱠᱟᱱᱟ, ᱡᱷᱟᱲᱠᱷᱚᱸᱰ ᱫᱤᱥᱚᱢ ᱨᱮ ᱥᱟᱱᱛᱟᱲ ᱯᱟᱨᱜᱟᱱᱟ ᱟᱯᱮ ᱜᱮ ᱰᱮᱴ ᱜᱚᱴᱟᱭ ᱯᱮ, ᱟᱯᱮ ᱜᱮ ᱡᱟᱭᱜᱟ ᱥᱟᱹᱠᱷᱤ ᱥᱚᱵᱷᱟᱭ ᱯᱮ᱾ ᱫᱚᱥᱟᱨ ᱦᱩᱞ ᱞᱮᱠᱟ ᱵᱚᱱ ᱛᱮᱭᱟᱨᱟ᱾ ᱟᱯᱮᱭᱟᱜ ᱛᱤᱱᱟᱹᱜ ᱟᱜᱼᱥᱟᱨ ᱠᱟᱹᱯᱤ, ᱛᱤᱨᱭᱳ ᱵᱟᱱᱟᱢ, ᱡᱮ ᱠᱚᱨᱛᱟᱞ ᱛᱩᱢᱫᱟᱜ ᱴᱟᱢᱟᱠ ᱢᱮᱱᱟᱜᱼᱟ, ᱚᱱᱟ ᱦᱚᱸ ᱟᱯᱮ ᱢᱤᱫ ᱫᱷᱟᱨᱮ ᱛᱟᱦᱮᱱ ᱯᱮ᱾ ᱟᱨ ᱟᱞᱮ ᱥᱟᱹᱨᱤ ᱩᱛᱟᱹᱨ ᱵᱷᱟᱨᱚᱛ ᱫᱤᱥᱚᱢ ᱨᱮᱱ ᱥᱟᱱᱛᱟᱲ ᱠᱚ, ᱥᱤᱫᱩ ᱠᱟᱹᱱᱦᱩ ᱨᱮᱱ ᱵᱚᱝᱥᱚᱡᱽ ᱠᱚ, ᱟᱞᱮ ᱢᱤᱫ ᱫᱷᱟᱨᱮ ᱞᱮ ᱛᱟᱦᱮᱱᱟ᱾ ᱧᱮᱞᱟᱵᱚᱱ ᱞᱟᱹᱲᱦᱟᱹᱭ ᱨᱮ ᱚᱠᱚᱭ ᱠᱚ ᱡᱤᱛᱠᱟᱹᱨᱚᱜ ᱠᱟᱱᱟ᱾ ᱢᱟ ᱛᱚᱯᱟᱜ ᱠᱟᱛᱮ ᱥᱟᱱᱛᱟᱲ ᱯᱟᱨᱜᱟᱱᱟ ᱞᱮ ᱛᱚᱯᱟ ᱦᱚᱴᱚ ᱠᱟᱯᱮᱭᱟ᱾ ᱡᱟᱦᱟᱸᱭ ᱵᱟᱝ ᱯᱮ ᱵᱩᱡᱟ, ᱱᱚᱣᱟ ᱤᱫᱤ ᱠᱟᱛᱮ ᱮᱠᱫᱚᱢ ᱟᱞᱚᱯᱮ ᱨᱚᱲᱟ᱾ ᱥᱟᱱᱛᱟᱲ ᱫᱤᱥᱚᱢ ᱨᱮ ᱞᱮᱵᱲᱟ ᱠᱟᱱᱟ ᱯᱮ, ᱞᱮᱵᱲᱟ ᱯᱮ ᱛᱟᱦᱮᱱᱟ ᱟᱨ ᱵᱷᱚᱵᱤᱥᱥᱚᱛ ᱨᱮ ᱞᱮᱵᱲᱟ ᱜᱮᱯᱮ ᱛᱟᱦᱮᱱᱟ᱾ ᱥᱟᱱᱛᱟᱲ ᱵᱮᱱᱟᱣ ᱨᱮᱱᱟᱜ ᱫᱚ ᱮᱠᱫᱚᱢ ᱟᱞᱚᱯᱮ ᱪᱮᱥᱴᱟᱭᱟ᱾ ᱥᱟᱱᱛᱟᱲ ᱵᱮᱱᱟᱣ ᱨᱮᱱᱟᱜ ᱫᱚ ᱮᱠᱫᱚᱢ ᱟᱞᱚᱯᱮ ᱠᱩᱨᱩᱢᱩᱴᱩᱭᱟ᱾ ᱮᱭᱟ, ᱱᱤᱛᱚᱜ ᱚᱞᱪᱤᱠᱤ ᱵᱤᱨᱳᱫᱷ ᱨᱮ ᱡᱟᱦᱟᱸᱭ ᱯᱨᱚᱫᱚᱨᱥᱚᱱ ᱧᱮᱞᱚᱜ ᱠᱟᱱ, ᱱᱩᱠᱩ ᱫᱚᱠᱚ ᱥᱟᱱᱛᱟᱲ ᱠᱟᱱ ᱜᱮᱭᱟ᱾ ᱟᱨ ᱱᱤᱛᱚᱜ ᱡᱟᱦᱟᱸᱭ ᱠᱚ ᱥᱚᱢᱚᱨᱛᱷᱚᱱᱮ, ᱱᱩᱠᱩ ᱦᱚᱸᱠᱚ ᱥᱟᱱᱛᱟᱲ ᱠᱟᱱ ᱜᱮᱭᱟ᱾ ᱢᱮᱱᱠᱷᱟᱱ ᱡᱚᱠᱷᱚᱱ ᱵᱨᱤᱴᱤᱥ ᱵᱤᱨᱳᱫᱷᱤ ᱠᱷᱨᱤᱥᱴᱟᱱ ᱢᱤᱥᱚᱱᱟᱨᱤ ᱠᱷᱤᱞᱟᱯ ᱨᱮ ᱡᱚᱠᱷᱚᱱ ᱨᱚᱲ ᱦᱩᱭᱩᱜ ᱠᱟᱱᱟ, ᱠᱤᱪᱷᱩ ᱜᱟᱱ ᱥᱟᱱᱛᱟᱲ ᱠᱚ ᱱᱤᱲᱤ ᱚᱲᱮᱡᱚᱜ ᱠᱟᱱ ᱛᱟᱯᱮᱭᱟ᱾ ᱪᱮᱫᱟᱜ ᱱᱤᱲᱤ ᱚᱲᱮᱡᱚᱜ ᱠᱟᱱ ᱛᱟᱯᱮᱭᱟ? ᱪᱮᱫᱟᱜ? ᱟᱫᱚ ᱠᱷᱨᱤᱥᱴᱟᱱ ᱫᱷᱚᱨᱚᱢ ᱨᱮᱫᱚ ᱵᱟᱹᱱᱩᱜ ᱠᱚᱣᱟ, ᱫᱤᱠᱩ ᱵᱟᱹᱱᱩᱜ ᱠᱚᱣᱟ? ᱩᱠᱩᱨ, ᱩᱱᱠᱩ ᱢᱟᱛᱚ ᱵᱟᱠᱚ ᱠᱚᱢᱮᱱᱴ ᱮᱫᱟ ᱵᱷᱤᱰᱤᱭᱳ ᱨᱮᱱᱟᱜ ᱠᱚᱢᱮᱱᱴ ᱥᱮᱠᱥᱚᱱ ᱨᱮ, ᱩᱱᱠᱩ ᱢᱟᱛᱚ ᱵᱟᱠᱚ ᱠᱚᱢᱮᱱᱴ᱾ ᱛᱤᱥ ᱦᱚᱸ ᱠᱟᱛᱮ ᱤᱧ ᱵᱚᱨᱚ ᱞᱮ ᱚᱨ ᱩᱰᱩᱠ ᱛᱟᱯᱮᱭᱟ᱾ ᱵᱟᱞ ᱮᱠᱫᱚᱢ ᱵᱷᱟᱨᱚᱛ ᱫᱤᱥᱚᱢ ᱨᱮ ᱵᱟᱹᱲᱤᱡ ᱠᱤᱪᱷᱩ ᱤᱢᱯᱞᱤᱢᱮᱱᱴ ᱨᱮᱱᱟᱜ ᱟᱞᱚᱯᱮ ᱪᱮᱥᱴᱟᱭᱟ᱾ ᱚᱞᱪᱤᱠᱤ ᱢᱮᱱᱟᱜᱼᱟ, ᱚᱞᱪᱤᱠᱤ ᱛᱟᱦᱮᱱᱟ, ᱵᱷᱚᱵᱤᱥᱥᱚᱛ ᱨᱮᱦᱚᱸ ᱛᱟᱦᱮᱱᱟ᱾ ᱢᱚᱨᱚᱛ ᱨᱮᱱ ᱦᱮᱨᱮᱞ ᱠᱷᱟᱱ ᱯᱮ, ᱟᱞᱮ ᱥᱟᱛᱮ ᱞᱟᱹᱲᱦᱟᱹᱭ ᱠᱟᱛᱮ ᱫᱮᱠᱷᱟᱣ ᱯᱮ᱾ ᱥᱟᱱᱛᱟᱲ ᱯᱟᱨᱜᱟᱱᱟ ᱨᱮ ᱰᱮᱴ ᱜᱚᱴᱟᱭ ᱯᱮ, ᱥᱟᱱᱛᱟᱲ ᱯᱟᱨᱜᱟᱱᱟ ᱨᱮ ᱞᱳᱠᱮᱥᱚᱱ ᱪᱚᱭᱮᱥ ᱯᱮ, ᱚᱸᱰᱮ ᱜᱮ ᱥᱮᱱ ᱠᱟᱛᱮ ᱢᱟ ᱛᱚᱯᱟᱜ ᱠᱟᱛᱮ ᱦᱤᱡᱩᱜᱼᱟ᱾ ᱱᱚᱣᱟ ᱴᱩᱠᱩ ᱡᱤᱜᱟᱨ, ᱱᱚᱣᱟ ᱴᱩᱠᱩ ᱦᱤᱢᱢᱚᱛ ᱫᱚ ᱟᱞᱮᱭᱟᱜ ᱫᱚ ᱢᱮᱱᱟᱜ ᱛᱟᱞᱮᱭᱟ᱾ ᱡᱟᱹᱥᱛᱤ ᱠᱟᱛᱮ ᱩᱱᱠᱩ ᱞᱚᱢᱯᱚᱴ ᱵᱮᱦᱟᱭᱟ ᱚᱞᱪᱤᱠᱤ ᱵᱤᱨᱳᱫᱷᱤ ᱠᱚ, ᱱᱩᱠᱩ ᱨᱳᱦᱮᱫ ᱠᱟᱛᱮ ᱫᱚ ᱵᱟᱝ ᱦᱩᱭᱩᱜᱼᱟ᱾ ᱚᱠᱛᱚ ᱡᱩᱫᱤ ᱞᱮ ᱧᱟᱢᱟ, ᱵᱟᱹᱭᱨᱤ ᱠᱚ ᱡᱩᱫᱤ ᱟᱞᱮ ᱥᱟᱛᱮ ᱥᱟᱹᱛᱤ, ᱥᱟᱹᱨᱤ ᱩᱛᱟᱹᱨ ᱥᱟᱱᱛᱟᱲ ᱜᱟᱛᱟᱠ ᱨᱮᱱ ᱥᱟᱱᱛᱟᱲ ᱢᱟᱹᱱᱢᱤ ᱥᱟᱛᱮ ᱡᱩᱫᱤ ᱠᱚ ᱢᱮᱫ ᱥᱟᱢᱟᱝ ᱠᱚ ᱫᱟᱯᱨᱟᱢᱟ, ᱢᱮᱱᱠᱷᱟᱱ ᱦᱮᱞᱮᱡ ᱛᱟᱯᱮᱭᱟᱞᱮ ᱵᱚᱦᱚᱜ, ᱦᱮᱞᱮᱡ ᱛᱟᱯᱮᱭᱟᱞᱮ ᱵᱚᱦᱚᱜ᱾ ᱤᱱ ᱥᱚᱢᱚᱭ ᱯᱮ ᱵᱩᱡᱟ ᱥᱟᱱᱛᱟᱲ ᱫᱚᱠᱚ ᱚᱠᱚᱭ ᱠᱟᱱᱟ᱾ ᱛᱚᱵᱮ ᱵᱚᱭᱦᱟ ᱠᱚ, ᱵᱷᱤᱰᱤᱭᱳ ᱯᱮ ᱧᱮᱞ ᱠᱮᱫᱟ, ᱪᱮᱫ ᱞᱮᱠᱟ ᱯᱮ ᱟᱹᱭᱠᱟᱹᱣ ᱠᱮᱫᱟ ᱢᱚᱱᱮ ᱨᱮ? ᱡᱟᱦᱟᱸ ᱫᱚ ᱴᱨᱮᱰ ᱚᱯᱷ ᱥᱟᱱᱛᱟᱞᱮ ᱢᱮᱱᱫᱟ, ᱥᱟᱱᱛᱟᱞ ᱯᱟᱨᱜᱟᱱᱟ ᱨᱮᱱᱟᱜ ᱞᱳᱠᱮᱥᱚᱱ ᱞᱟᱹᱭ ᱯᱮ, ᱚᱠᱟ ᱨᱮᱞᱮ ᱪᱟᱞᱟᱜᱼᱟ ᱟᱨ ᱚᱸᱰᱮ ᱢᱟᱜ ᱛᱚᱯᱟᱜ ᱠᱟᱛᱮ ᱞᱮ ᱵᱟᱹᱜᱤ ᱦᱚᱴᱚ ᱟᱯᱮᱭᱟ᱾ ᱱᱚᱝᱠᱟᱱ ᱠᱟᱛᱷᱟ ᱟᱵᱚ ᱥᱟᱱᱛᱟᱞ ᱨᱮ ᱢᱮᱱ ᱡᱟᱹᱨᱩᱲ ᱠᱟᱱᱟ? ᱡᱟᱦᱟᱸ ᱛᱤᱱᱟᱹᱜ ᱜᱮ ᱚᱞ ᱪᱤᱠᱤ ᱞᱤᱯᱤ ᱵᱤᱨᱩᱫᱷᱚᱜ ᱠᱟᱱ, ᱢᱮᱱᱠᱷᱟᱱ ᱱᱚᱝᱠᱟᱱ ᱠᱟᱛᱷᱟ ᱫᱚ ᱵᱟᱝ ᱨᱚᱲ ᱡᱟᱹᱨᱩᱲ ᱠᱟᱱᱟ᱾ ᱛᱚ ᱢᱟ, ᱴᱨᱮᱰ ᱚᱯᱷ ᱥᱟᱱᱛᱟᱞ, ᱟᱢ ᱦᱚᱸ ᱦᱮᱡ ᱞᱟᱜᱟᱜ ᱢᱮ ᱫᱩᱢᱠᱟ, ᱟᱞᱮ ᱢᱟᱜ ᱛᱚᱯᱟᱜ ᱠᱟᱛᱮ ᱵᱟᱹᱜᱤ ᱦᱚᱴᱚ ᱞᱮᱢ᱾ ᱪᱮᱫ ᱞᱮᱠᱟᱢ ᱵᱟᱹᱜᱤ ᱦᱚᱴᱚ ᱟᱞᱮ ᱠᱟᱱᱟ? ᱟᱢ ᱢᱟᱜ ᱛᱚᱯᱟᱜ ᱞᱮᱠᱷᱟᱡ ᱟᱢ ᱩᱞᱴᱟᱹᱣ ᱛᱮᱞᱮ ᱠᱟᱹᱥᱤ ᱢᱮᱭᱟ᱾ ᱪᱮᱫ ᱮᱢ ᱵᱩᱡᱷᱟᱹᱣ ᱫᱟ? ᱟᱞᱮ ᱵᱚᱞᱮ ᱞᱮᱵᱲᱮᱡ ᱜᱮᱢ ᱵᱩᱡᱷᱟᱹᱣᱮᱫ ᱞᱮᱭᱟ? ᱡᱟᱦᱟᱸ ᱛᱤᱱᱟᱹᱜ ᱚᱞ ᱪᱤᱠᱤ ᱞᱮ ᱟᱞᱮ ᱵᱤᱨᱩᱫᱷᱮᱫ ᱠᱟᱱ, ᱢᱮᱱᱠᱷᱟᱱ ᱟᱞᱮᱭᱟᱜ ᱥᱟᱱᱛᱟᱞ ᱯᱟᱨᱜᱟᱱᱟ ᱫᱚ ᱪᱮᱫ ᱦᱚᱸ ᱵᱟᱢ ᱪᱷᱤᱲᱟᱹᱣ ᱫᱟᱲᱮᱭᱟᱜᱼᱟ᱾ ᱥᱟᱱᱛᱟᱞ ᱯᱟᱨᱜᱟᱱᱟ ᱫᱚ ᱥᱟᱱᱛᱟᱞ ᱯᱟᱨᱜᱟᱱᱟ ᱠᱟᱱᱟ, ᱡᱟᱦᱟᱸ ᱫᱚ ᱥᱟᱱᱛᱟᱞ ᱛᱮ ᱵᱮᱱᱟᱣ ᱠᱟᱱᱟ᱾ ᱟᱢ ᱩᱲᱤᱥᱥᱟ ᱨᱮᱱ ᱠᱟᱱᱟᱢ, ᱩᱲᱤᱥᱥᱟ ᱨᱮᱜᱮ ᱛᱟᱦᱮᱱ ᱢᱮ, ᱢᱮᱱᱠᱷᱟᱱ ᱥᱟᱱᱛᱟᱞ ᱯᱟᱨᱜᱟᱱᱟ ᱛᱮ ᱵᱟᱹᱲᱤᱡ ᱵᱟᱢ ᱨᱚᱲᱟ᱾ ᱡᱩᱫᱤ ᱱᱚᱣᱟ ᱵᱷᱤᱰᱤᱭᱳᱢ ᱧᱮᱞᱮᱫ ᱠᱟᱱ ᱠᱷᱟᱡ, ᱟᱢ ᱠᱚᱢᱮᱱᱴ ᱢᱮ, ᱤᱧ ᱨᱤᱯᱞᱟᱭ ᱤᱧ ᱮᱢᱟᱢᱟ᱾ ᱟᱨ ᱢᱟᱯᱷᱤ ᱠᱚᱭ ᱢᱮ, ᱵᱟᱠᱷᱟᱡ ᱟᱢᱟᱜ ᱵᱷᱤᱰᱤᱭᱳ ᱤᱱᱟᱹᱜ ᱤᱧ ᱵᱮᱱᱟᱣ ᱛᱟᱢᱟ, ᱡᱚᱛᱚ ᱥᱟᱱᱛᱟᱞ ᱯᱟᱨᱜᱟᱱᱟ ᱨᱮ ᱵᱷᱟᱭᱨᱟᱞ ᱜᱚᱫ ᱠᱟᱛᱟᱢᱟ᱾ ᱛᱚ ᱵᱚᱭᱦᱟ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱟᱨ ᱵᱷᱤᱰᱤᱭᱳ ᱞᱟᱭᱤᱠ ᱛᱚᱨᱟ ᱛᱟᱵᱚᱱ ᱯᱮ, ᱟᱨ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ ᱛᱚ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ, ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟ ᱛᱟᱵᱚᱱ ᱯᱮ᱾ ᱟᱨᱦᱚᱸ ᱵᱚᱱ ᱧᱟᱯᱟᱢᱟ ᱱᱚᱝᱠᱟᱱᱟᱜ ᱵᱷᱤᱰᱤᱭᱳ ᱥᱟᱶᱛᱮ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾